ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱟᱱᱟᱢ ᱥᱤᱧᱚᱛ ᱨᱤᱱ ᱠᱷᱮᱨᱣᱟᱲ ᱦᱚᱯᱚᱱ ᱜᱮ ᱵᱤᱨ ᱵᱩᱨᱩ ᱫᱚ ᱟᱹᱰᱤ ᱵᱚᱱ ᱞᱟᱹᱠᱛᱤᱭᱟᱜᱼᱟ᱾ ᱵᱤᱨ ᱵᱩᱨᱩ ᱵᱟᱝ ᱛᱟᱦᱮᱱ ᱠᱷᱟᱱ ᱨᱩᱣᱟᱹ ᱦᱟᱹᱥᱩ ᱞᱟᱹᱜᱤᱫ ᱛᱮ ᱨᱟᱱ ᱢᱩᱨᱜᱟᱹᱱ, ᱥᱟᱦᱟᱱ ᱥᱟᱠᱟᱢ ᱥᱟᱶᱛᱮ ᱮᱢᱟᱱ ᱞᱮᱠᱟᱱ ᱡᱤᱱᱤᱥ ᱠᱚ ᱵᱟᱝ ᱵᱚᱱ ᱧᱟᱢ ᱫᱟᱲᱮᱭᱟᱜᱼᱟ᱾ ᱚᱱᱟᱛᱮ ᱟᱥᱟᱢ ᱯᱚᱱᱚᱛ ᱪᱤᱨᱟᱝ ᱦᱚᱱᱚᱛ ᱥᱟᱱᱛᱤᱯᱩᱨ ᱯᱩᱞᱤᱥ ᱯᱳᱥᱴ ᱞᱟᱛᱟᱨ ᱜᱟᱲᱚᱜᱷᱩᱴᱩ, ᱵᱮᱛᱞᱚᱝ ᱵᱚᱥᱛᱤ, ᱡᱚᱨᱢᱟᱱ ᱴᱚᱞᱟ, ᱪᱮᱛᱟᱱ ᱜᱟᱲᱚᱜᱷᱩᱴᱩ, ᱚᱱᱠᱟᱜᱮ ᱢᱚᱬᱮ ᱜᱚᱴᱟᱝ ᱴᱚᱞᱟ ᱨᱤᱱ ᱦᱚᱲ ᱴᱷᱟᱹᱣᱠᱟᱹ ᱠᱟᱛᱮᱫ ᱵᱤᱨ ᱵᱟᱧᱪᱟᱣ ᱞᱟᱹᱜᱤᱫ ᱢᱤᱫ ᱢᱟᱨᱟᱝ ᱢᱤᱫᱩᱱ ᱠᱚ ᱫᱚᱦᱚ ᱞᱮᱫᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱪᱪᱷᱟ, ᱛᱮᱦᱮᱧ ᱱᱚᱣᱟ ᱵᱤᱨ ᱟᱲᱮ ᱨᱮ ᱩᱱᱟᱹᱜ ᱰᱷᱮᱨ ᱦᱚᱲ ᱯᱮ ᱡᱟᱣᱨᱟ ᱞᱮᱱ ᱥᱮ ᱯᱮ ᱜᱟᱞᱢᱟᱨᱟᱣ ᱠᱮᱫᱟ, ᱪᱮᱫ ᱯᱮ ᱜᱟᱞᱢᱟᱨᱟᱣ ᱠᱮᱫᱟ? ᱛᱚᱵᱮ ᱟᱞᱮ ᱞᱮ ᱜᱟᱞᱢᱟᱨᱟᱣ ᱠᱮᱫ ᱫᱚ, ᱱᱚᱣᱟ ᱵᱤᱨ ᱟᱲᱮ ᱨᱮᱞᱮ ᱡᱟᱨᱣᱟ ᱟᱠᱟᱱ ᱟᱨ ᱡᱟᱨᱣᱟ ᱠᱟᱛᱮ ᱜᱮᱞᱮ ᱜᱟᱞᱢᱟᱨᱟᱣ ᱠᱮᱫ, ᱱᱚᱣᱟ ᱵᱤᱨ ᱵᱤᱥᱚᱭ ᱛᱮᱜᱮ ᱞᱮ ᱜᱟᱞᱢᱟᱨᱟᱣ ᱠᱮᱫ᱾ ᱱᱚᱣᱟ ᱛᱮᱜᱮ ᱞᱮ ᱜᱟᱞᱢᱟᱨᱟᱣ ᱠᱮᱫᱟ, ᱱᱚᱜᱼᱚᱭ ᱟᱵᱚ ᱮᱞᱟᱠᱟ ᱨᱮ ᱛᱮᱦᱮᱧ ᱮᱠᱟᱞ ᱵᱤᱨ ᱯᱟᱠᱟᱲ ᱡᱚᱛᱚ ᱮᱠᱟᱞ ᱴᱟᱺᱰᱤ ᱪᱟᱵᱟᱜ ᱠᱟᱱᱟ᱾ ᱟᱨ ᱱᱚᱣᱟ ᱱᱚᱜᱼᱚᱭ ᱧᱮᱞᱚᱜ ᱠᱟᱱ, ᱱᱚᱣᱟ ᱫᱚ ᱟᱞᱮ ᱜᱟᱲ ᱜᱷᱩᱴᱩ ᱵᱤᱨ ᱞᱮ ᱢᱮᱛᱟᱜᱼᱟ᱾ ᱟᱨ ᱱᱚᱣᱟ ᱵᱤᱨ ᱫᱚ ᱱᱤᱛ ᱠᱷᱚᱡ ᱵᱟᱹᱱᱩᱜᱼᱟ, ᱮᱱᱟᱱ ᱟᱹᱰᱤ ᱡᱩᱜᱽ ᱵᱟᱵᱟ ᱵᱤᱫᱟᱹᱞ ᱠᱷᱚᱡ ᱢᱮᱱᱟᱜᱼᱟ᱾ ᱟᱨ ᱟᱞᱮ ᱱᱚᱣᱟ ᱛᱮᱜᱮ ᱞᱮ ᱠᱩᱨᱩᱢᱩᱴᱩ ᱠᱟᱛᱮ ᱞᱮ ᱵᱟᱧᱪᱟᱣ ᱞᱟᱹᱜᱤᱫ ᱞᱮ ᱠᱩᱨᱩᱢᱩᱴᱩ ᱟᱠᱟᱫᱼᱟ ᱟᱨ ᱞᱮ ᱜᱟᱞᱢᱟᱨᱟᱣ ᱠᱮᱫᱟ, ᱵᱤᱨ ᱯᱟᱠᱟᱲ ᱵᱟᱧᱪᱟᱣ ᱫᱚᱦᱚᱭᱟᱵᱚᱱ ᱱᱚᱣᱟ ᱡᱟᱦᱟᱸ ᱞᱮᱠᱟᱛᱮ, ᱟᱨ ᱵᱟᱠᱷᱟᱡ ᱩᱡᱟᱹᱲᱚᱜ ᱠᱟᱱᱟ᱾ ᱟᱨ ᱵᱤᱨ ᱯᱟᱠᱟᱲ ᱵᱟᱧᱪᱟᱣ ᱞᱮᱠᱷᱟᱱ ᱱᱩᱱᱟᱹᱜ ᱢᱟᱨᱟᱝ ᱦᱚᱭ ᱫᱟᱜ ᱟᱹᱰᱤ ᱢᱟᱨᱟᱝ ᱟᱠᱚᱨᱥᱚᱱ ᱦᱩᱭᱩᱜ ᱠᱟᱱᱟ ᱟᱨ ᱡᱟᱹᱲᱤᱭᱮᱫᱟᱭ᱾ ᱟᱫᱚ ᱯᱷᱚᱨᱮᱥᱴ ᱰᱤᱯᱟᱨᱴᱢᱮᱱᱴ ᱢᱮᱱᱟᱜ ᱠᱚᱣᱟ ᱟᱨ ᱟᱯᱮ ᱯᱮ ᱵᱟᱧᱪᱟᱣᱟ ᱪᱮᱫᱟᱜ? ᱢᱮᱱᱠᱷᱟᱱ ᱯᱷᱚᱨᱮᱥᱴ ᱰᱤᱯᱟᱨᱴᱢᱮᱱᱴ ᱢᱮᱱᱟᱜ ᱠᱚᱣᱟ, ᱢᱮᱱᱠᱷᱟᱱ ᱵᱟᱝ ᱫᱚ ᱵᱚᱥᱛᱤ ᱛᱟᱞᱟᱨᱮ ᱢᱮᱱᱟᱜ ᱤᱭᱟᱹᱛᱮ ᱱᱚᱣᱟ ᱵᱟᱠᱚ ᱰᱤᱭᱩᱴᱤ ᱛᱤᱭᱳᱜ ᱠᱟᱜᱼᱟ ᱛᱮᱦᱮᱧ ᱫᱷᱟᱹᱨᱤᱡ ᱛᱮ᱾ ᱟᱫᱚ ᱚᱱᱟ ᱛᱮᱜᱮ ᱞᱮ ᱛᱮᱦᱮᱧ ᱟᱞᱮᱭᱟᱜ ᱵᱚᱥᱛᱤ ᱨᱮᱱ ᱢᱟᱹᱡᱷᱤ ᱯᱟᱨᱟᱱᱤᱠ ᱵᱚᱜᱫᱚᱞ ᱟᱥᱮᱨ ᱡᱳᱜᱟᱡᱳᱜᱽ ᱠᱟᱛᱮ ᱜᱮ, ᱢᱟᱱᱮ, ᱟᱞᱮᱭᱟᱜ ᱤᱭᱟᱹ ᱮᱠᱚᱛᱟ ᱞᱮᱠᱟᱛᱮ ᱱᱚᱣᱟ ᱞᱮ ᱢᱮᱱ ᱠᱮᱫᱟ, ᱡᱟᱦᱟᱸ ᱞᱮᱠᱟᱛᱮ ᱵᱚᱱ ᱨᱩᱠᱷᱤᱭᱟᱹ ᱫᱚᱦᱚᱭᱟ ᱟᱨ ᱵᱚᱱ ᱵᱟᱧᱪᱟᱣ ᱫᱚᱦᱚᱭᱟ᱾ ᱟᱫᱚ ᱡᱟᱦᱟᱸᱭ ᱠᱚ ᱢᱟᱜᱟ ᱩᱱᱠᱩ ᱯᱮ ᱥᱟᱵ ᱞᱮᱠᱚ ᱠᱷᱟᱡ? ᱥᱟᱵ ᱠᱚᱣᱟᱞᱮ, ᱟᱨᱞᱮ ᱰᱟᱸᱰᱚᱢ ᱠᱚᱣᱟ, ᱤᱭᱟᱹ, ᱢᱟᱱᱮ, ᱰᱟᱸᱰᱚᱢ ᱢᱟᱱᱮ ᱥᱟᱵ ᱞᱮᱠᱚ ᱠᱷᱟᱡ, ᱢᱟᱱᱮ, ᱯᱷᱚᱨᱮᱥᱴ ᱴᱷᱮᱡ ᱞᱮ ᱡᱤᱢᱟᱹ ᱠᱚᱣᱟ᱾ ᱟᱫᱚ ᱛᱤᱱᱟᱹᱜ ᱟᱛᱳ ᱨᱮ ᱚᱠᱚᱭ ᱦᱚᱸ ᱵᱟᱠᱚ ᱤᱭᱟᱹ ᱫᱟᱲᱮᱭᱟᱜᱼᱟ᱾ ᱛᱮᱦᱮᱧ ᱛᱤᱱᱟᱹᱜ ᱟᱛᱳ ᱨᱮᱱ ᱦᱚᱲ ᱯᱮ ᱡᱟᱣᱨᱟ ᱞᱮᱱᱟ? ᱛᱮᱦᱮᱧ ᱯᱩᱱ ᱢᱚᱬᱮ ᱴᱚᱞᱟ ᱨᱮ ᱦᱚᱲ ᱞᱮ ᱡᱟᱨᱣᱟ ᱞᱮᱱᱟ᱾ ᱜᱟᱲ ᱜᱷᱩᱴᱩ, ᱞᱟᱛᱟᱨ ᱜᱟᱲ ᱜᱷᱩᱴᱩ, ᱪᱮᱛᱟᱱ ᱜᱟᱲ ᱜᱷᱩᱴᱩ, ᱦᱟᱱᱮ ᱡᱟᱨᱢᱮᱱ ᱜᱟᱡᱟᱲ, ᱦᱩᱨᱤᱧ ᱪᱟᱨᱟ, ᱱᱩᱱᱟᱹᱜ ᱢᱟᱨᱟᱝ ᱦᱚᱲ ᱨᱮᱱ ᱡᱟᱨᱣᱟ, ᱴᱚᱞᱟ ᱨᱮᱱ ᱨᱟᱡᱽᱡᱚ ᱞᱮ ᱡᱟᱨᱣᱟ ᱞᱮᱱ ᱠᱟᱛᱮ ᱱᱚᱣᱟ ᱞᱮ ᱤᱭᱟᱹ ᱟᱠᱟᱫᱼᱟ᱾ ᱮᱠᱚᱛᱟ ᱟᱞᱮ ᱯᱩᱨᱟᱹᱣ ᱜᱮᱭᱟᱞᱮ, ᱟᱨ ᱡᱟᱦᱟᱸᱭ ᱠᱚ ᱢᱟᱜᱟ, ᱟᱞᱮ ᱥᱚᱨᱠᱟᱨ ᱴᱷᱮᱱ ᱞᱮ ᱡᱤᱢᱟᱹ ᱠᱚᱣᱟ᱾ ᱱᱩᱱᱟᱹᱜ ᱫᱷᱟᱹᱨᱤᱡ ᱠᱮᱥ ᱟᱞᱮ ᱵᱚᱨᱪᱚᱝ, ᱠᱮᱥ ᱫᱷᱟᱹᱨᱤᱡ ᱞᱮ ᱟᱞᱮ ᱞᱮ ᱤᱭᱟᱹ ᱠᱟᱜᱼᱟ᱾ ᱟᱨ ᱵᱟᱠᱷᱟᱡ ᱱᱚᱣᱟ ᱵᱤᱨ ᱩᱡᱟᱹᱲᱚᱜ ᱠᱟᱱᱟ᱾ ᱟᱨ ᱵᱤᱨ ᱯᱟᱠᱟᱲ ᱵᱟᱹᱱᱩᱜᱼᱟ, ᱱᱤᱭᱟᱹ ᱟᱰᱮ ᱯᱟᱥᱮ ᱵᱟᱹᱱᱩᱜᱼᱟ᱾ ᱱᱚᱜᱼᱚᱭ ᱧᱮᱞᱚᱜ ᱠᱟᱱᱟ ᱨᱟᱭᱯᱩᱨ, ᱠᱩᱥᱩᱢ ᱫᱤᱥᱟ ᱥᱮᱫ ᱛᱮ ᱪᱮᱫ ᱠᱚ ᱥᱟᱱᱟᱢ ᱧᱮᱞ ᱧᱮᱞ ᱛᱮᱞᱮ ᱟᱫ ᱪᱟᱵᱟ ᱠᱮᱫᱟ᱾ ᱟᱫᱚ ᱱᱚᱣᱟ ᱵᱤᱨ ᱡᱩᱫᱤ ᱵᱟᱞᱮ ᱵᱟᱧᱪᱟᱣ ᱞᱮᱠᱷᱟᱡ, ᱟᱞᱮ ᱱᱚᱣᱟ ᱠᱷᱚᱡ ᱡᱟᱜᱮ ᱜᱚᱡ ᱰᱟᱹᱨ ᱠᱚ ᱥᱮ ᱜᱚᱡ ᱫᱟᱨᱮ ᱠᱚ, ᱥᱟᱦᱟᱱ ᱥᱟᱠᱟᱢ ᱠᱚᱞᱮ ᱟᱹᱜᱩ ᱫᱟᱲᱮᱭᱟᱜ ᱠᱟᱱᱟ, ᱢᱮᱱᱠᱷᱟᱱ ᱡᱤᱣᱮᱫ ᱫᱟᱨᱮ ᱢᱟᱜ ᱫᱚ ᱟᱞᱮ ᱫᱚ ᱵᱟᱞᱮ ᱥᱟᱦᱟᱣᱟ ᱟᱨ ᱵᱟᱞᱮ ᱟᱸᱜᱚᱪᱟ, ᱟᱨ ᱟᱞᱮ ᱦᱚᱸ ᱵᱟᱞᱮ ᱢᱟᱜᱟ ᱟᱨ ᱮᱴᱟᱜ ᱦᱚᱲ ᱦᱚᱸ ᱵᱟᱞᱮ ᱢᱟᱜ ᱦᱚᱪᱚ ᱠᱚᱣᱟ, ᱟᱨ ᱢᱟᱜ ᱞᱮᱠᱷᱟᱡ ᱠᱚ ᱥᱟᱵ ᱠᱚᱣᱟᱞᱮ᱾ ᱟᱢᱟᱜ ᱧᱩᱛᱩᱢ? ᱤᱧᱟᱹᱜ ᱧᱩᱛᱩᱢ ᱢᱚᱝᱜᱚᱞ ᱥᱚᱨᱮᱱ᱾ ᱟᱹᱛᱩ? ᱟᱹᱛᱩ ᱜᱟᱲ ᱜᱷᱩᱴᱩ᱾ ᱟᱪᱪᱷᱟ, ᱱᱚᱣᱟ ᱜᱟᱲ ᱜᱷᱩᱴᱩ ᱥᱮ ᱱᱚᱣᱟ ᱚᱠᱟᱴᱟᱜ ᱵᱤᱨ ᱱᱚᱣᱟ ᱮᱞᱟᱠᱟ ᱨᱮ ᱮᱢ ᱞᱟᱹᱭ ᱠᱮᱫ, ᱪᱮᱫ ᱱᱚᱣᱟ ᱫᱚ ᱟᱯᱮ ᱯᱮ ᱥᱟᱨᱵᱷᱮ ᱟᱠᱟᱫᱼᱟ ᱥᱮ ᱟᱯᱮ ᱯᱮ ᱫᱚᱠᱷᱚᱞ ᱟᱠᱟᱫᱼᱟ? ᱢᱮᱱᱠᱷᱟᱱ ᱟᱞᱮᱭᱟᱜ ᱫᱚᱠᱷᱚᱞ ᱛᱟᱞᱟ ᱨᱮᱫᱚ ᱠᱤᱪᱷᱩᱜᱟᱱ ᱮᱲᱟᱱ ᱜᱮᱭᱟ, ᱮᱱᱦᱚᱸ ᱱᱚᱣᱟ ᱟᱞᱮ ᱵᱤᱨ ᱫᱟᱭᱟ ᱤᱭᱟᱹᱛᱮ ᱟᱞᱮ ᱞᱮ ᱥᱟᱨᱵᱷᱮ ᱟᱠᱟᱫᱼᱟ, ᱵᱟᱧᱪᱟᱣ ᱫᱚᱦᱚᱭ ᱤᱭᱟᱹᱛᱮ ᱞᱮ ᱥᱟᱨᱵᱷᱮ ᱟᱠᱟᱫᱼᱟ᱾ ᱥᱟᱨᱵᱷᱮ ᱨᱮᱦᱚᱸ ᱢᱮᱱᱟᱜᱼᱟ ᱱᱚᱣᱟ, ᱟᱞᱮ ᱥᱟᱨᱵᱷᱮ ᱟᱠᱟᱫ ᱞᱮ ᱟᱨ ᱱᱤᱛ ᱫᱷᱟᱹᱨᱤᱡ ᱢᱮᱱᱟᱜᱼᱟ ᱟᱞᱮᱭᱟᱜ ᱤᱭᱟᱹ ᱨᱮ᱾ ᱵᱤᱨ ᱜᱮᱞᱮ ᱫᱚᱦᱚᱭᱟ ᱱᱚᱣᱟ, ᱚᱠᱚᱭ ᱦᱚᱸ ᱵᱟᱠᱚ ᱫᱩᱲᱩᱵᱼᱟ ᱟᱨ ᱚᱠᱚᱭ ᱢᱤᱫᱴᱮᱡ ᱡᱤᱣᱮᱫ ᱫᱟᱨᱮ ᱵᱟᱠᱚ ᱢᱟᱜ ᱫᱟᱲᱮᱭᱟᱜᱼᱟ᱾ ᱟᱨ ᱱᱚᱣᱟ ᱵᱤᱨ ᱨᱮ ᱡᱩᱫᱤ ᱡᱟᱱᱣᱟᱨ ᱮᱢᱟᱱ ᱠᱚ ᱛᱟᱦᱮᱱ ᱠᱷᱟᱱ ᱛᱚ ᱡᱟᱦᱟᱸᱭ ᱠᱚ ᱜᱚᱡ ᱫᱟᱲᱮᱭᱟᱠᱚᱣᱟ ᱥᱮ? ᱵᱟᱞᱮ ᱜᱚᱡ ᱦᱚᱪᱚ, ᱞᱟᱜᱟ ᱠᱚᱣᱟᱞᱮ ᱩᱱᱠᱩ, ᱥᱟᱵ ᱠᱚᱣᱟᱞᱮ, ᱞᱟᱜᱟ ᱠᱚᱣᱟᱞᱮ᱾ ᱡᱩᱫᱤ ᱞᱮ ᱥᱟᱵ ᱧᱟᱢ ᱠᱚᱣᱟ, ᱯᱷᱚᱨᱮᱥᱴ ᱴᱷᱮᱡ ᱞᱮ ᱡᱤᱢᱟᱹ ᱠᱚᱣᱟ, ᱤᱱᱟᱹ ᱜᱮ ᱛᱟᱞᱮ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾